ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ 26 ᱡᱟᱱᱩᱣᱟᱨᱤ ᱠᱟᱱᱟ ᱟᱨ ᱱᱤᱛᱚᱜ ᱦᱮᱡ ᱥᱮᱴᱮᱨ ᱟᱠᱟᱱᱟ ᱵᱚᱱ ᱟᱵᱚ ᱴᱟᱣᱩᱱᱥᱤᱯ ᱨᱮᱱᱟᱝ ᱥᱴᱮᱰᱤᱭᱟᱢ ᱨᱮ᱾ साथियों, पारादीप रिफाइनरी अपने कॉर्पोरेट पर्यावरण दायित्व अर्थात ᱱᱚᱛᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱝᱠᱟᱛᱮ ᱱᱚᱜᱼᱚᱭ ᱥᱟᱭᱤᱰ ᱥᱟᱭᱤᱰ ᱛᱮ ᱵᱟᱦᱟ ᱟᱨ ᱛᱟᱞᱟᱨᱮ ᱱᱚᱜᱼᱚᱭ ᱠᱚ ᱟᱴᱮᱫ ᱟᱠᱟᱫᱼᱟ᱾ 20 बैटरी ऑपरेटेड ई रिक्शा वितरित ᱟᱨ ᱱᱚᱛᱮ ᱟᱢᱵᱩᱞᱮᱱᱥ ᱜᱟᱹᱰᱤ ᱠᱚ ᱢᱮᱱᱟᱜᱼᱟ᱾ ᱯᱷᱤᱨ ᱱᱚᱜᱼᱚᱭ और साथ ही आसपास के गांव के स्थानीय बेरोजगारों ᱜᱟᱹᱰᱤ ᱠᱚ ᱵᱮᱵᱚᱥᱛᱷᱟ ᱟᱠᱟᱫᱼᱟ ᱠᱚ᱾ रोजगार के अवसर भी प्रदान होंगे। ᱱᱚᱜᱼᱚᱭ ᱛᱟᱨᱟᱝ ᱱᱚᱰᱮ ᱯᱷᱳᱴᱳ ᱠᱚ ᱨᱟᱠᱟᱵ ᱵᱟᱲᱟᱜ ᱠᱟᱱᱟ ᱠᱚ᱾ एडीएलआरएस महोदय, सतीश सीजीएम से अनुरोध करता हूँ, इस दिवस के अवसर पर ᱛᱚ ᱱᱤᱛᱚᱝ ᱫᱚ ᱱᱟᱦᱟᱜ ᱪᱟᱵᱟᱭᱮᱱᱟ ᱟᱨ ᱮᱱᱟᱝ ᱢᱟ ᱯᱨᱳᱜᱨᱟᱢ ᱠᱚ ᱛᱟᱦᱮᱸ ᱠᱟᱱ ᱛᱟᱦᱮᱱᱚᱜ, ᱜᱤᱫᱽᱨᱟᱹ ᱠᱚᱣᱟᱜ ᱰᱟᱱᱥ ᱠᱚ, ᱩᱱᱤ ᱯᱮᱨᱮᱰ ᱠᱚ ᱛᱟᱦᱮᱸ ᱠᱟᱱ ᱛᱟᱦᱮᱱᱚᱜ᱾ ᱛᱚ ᱚᱱᱟ ᱠᱚᱫᱚ ᱢᱟᱭᱤᱠ ᱠᱚ ᱪᱟᱹᱞᱩ ᱞᱮᱫ ᱛᱟᱦᱮᱱ, ᱚᱱᱟ ᱠᱷᱟᱹᱛᱤᱨ ᱱᱟᱦᱟᱜ ᱵᱟᱹᱧ ᱵᱷᱤᱰᱤᱭᱳ ᱞᱮᱫᱼᱟ ᱛᱟᱵᱚᱱ, ᱪᱮᱫᱟᱜ ᱥᱮ ᱠᱚᱯᱤᱨᱟᱭᱤᱴ ᱦᱤᱡᱩᱜᱼᱟ, ᱚᱱᱟᱛᱮ ᱥᱮᱨᱮᱧ ᱠᱚ ᱟᱸᱡᱚᱢ ᱞᱮᱱᱠᱷᱟᱱ, ᱚᱱᱟ ᱠᱷᱟᱹᱛᱤᱨ ᱱᱟᱦᱟᱜ ᱱᱚᱜᱼᱚᱭ ᱪᱟᱵᱟ ᱠᱟᱛᱮ ᱱᱚᱛᱮ ᱵᱞᱚᱜ ᱮᱛᱚᱦᱚᱵ ᱦᱩᱭᱩᱜ ᱠᱟᱱᱟ᱾ ᱱᱤᱛᱚᱜ ᱫᱚ ᱱᱟᱦᱟᱜ ᱵᱚᱱᱫ ᱟᱠᱟᱫᱼᱟ ᱠᱚ᱾ ᱟᱨ इस प्रोजेक्ट के ᱯᱮᱨᱮᱰ ᱫᱚ ᱱᱟᱦᱟᱜ ᱱᱚᱜᱼᱚᱭ ᱱᱚᱰᱮ ᱦᱩᱭᱮᱱᱟ ᱱᱚᱰᱮ, ᱟᱨ ᱰᱟᱱᱥ ᱯᱨᱳᱜᱨᱟᱢ ᱦᱚᱸ ᱱᱚᱰᱮ ᱜᱮ ᱦᱩᱭᱮᱱᱟ, ᱱᱚᱜᱼᱚᱭ ᱥᱟᱢᱱᱟ ᱨᱮ, ᱥᱴᱮᱡᱽ ᱥᱟᱢᱱᱟ ᱨᱮ᱾ ᱟᱨ ᱟᱵᱚ ᱞᱟᱹᱜᱤᱫ ᱫᱩᱲᱩᱵ ᱡᱮᱠᱷᱟ ᱫᱚ ᱛᱟᱦᱮᱸ ᱱᱚᱜᱼᱚᱭ ᱱᱚᱰᱮ ᱵᱮᱵᱚᱥᱛᱷᱟ ᱞᱮᱫᱼᱟ ᱠᱚ, ᱱᱚᱜᱼᱚᱭ ᱪᱷᱟᱢᱰᱟ ᱞᱟᱛᱟᱨ ᱟᱨᱟᱜ ᱪᱮᱭᱟᱨ ᱨᱮ᱾ ᱟᱫᱚ रेस्पॉन्सिबिलिटी, जिम्मेदारी के तहत आज इसका लॉन्चिंग किया जा रहा है। ᱛᱚ ᱯᱷᱳᱴᱳ ᱠᱚ ᱩᱴᱷᱟᱹᱣ ᱵᱟᱲᱟ ᱠᱮᱫ ᱠᱚᱣᱟ ᱠᱚ᱾ ᱟᱨ ᱱᱚᱜᱼᱚᱭ ᱱᱟᱦᱟᱜ ᱡᱟᱦᱟᱸ ᱧᱮᱞ ᱫᱟᱲᱮᱭᱟᱜ ᱠᱟᱱ ᱜᱮᱭᱟ ᱵᱚᱱ ᱱᱚᱣᱟ ᱟᱢᱵᱩᱞᱮᱱᱥ ᱜᱟᱹᱰᱤ, ᱛᱚ ᱚᱱᱟ ᱦᱚᱸ ᱱᱟᱦᱟᱜ ᱮᱢᱟ ᱠᱚ ᱠᱟᱱᱟ ᱠᱚ᱾ ᱡᱚᱛᱚ ᱨᱮ ᱡᱟᱱᱩᱣᱟᱨᱤ 26 ᱦᱚᱸᱠᱚ ᱮᱢᱟ ᱠᱚᱣᱟ ᱟᱨ ᱚᱜᱚᱥᱴ 15 ᱡᱚᱠᱷᱚᱱ ᱦᱚᱸ᱾ ᱟᱨ ᱱᱚᱜᱼᱚ ᱱᱚᱝᱠᱟᱛᱮ ᱢᱮᱱᱟᱜᱼᱟ ᱤᱞᱮᱠᱴᱨᱤᱠ ᱵᱟᱞᱟ ᱱᱚᱣᱟ ᱨᱤᱠᱥᱟ, ᱛᱚ ᱱᱚᱣᱟ ᱦᱚᱸ ᱱᱟᱦᱟᱜ ᱮᱢᱟ ᱠᱚ ᱠᱟᱱᱟ ᱠᱚ᱾ ᱮᱦᱚᱵ ᱞᱟᱹᱜᱤᱫ ᱱᱟᱦᱟᱜ ᱠᱚ ᱱᱤᱛᱚᱝ ᱱᱚᱜᱼᱚᱭ᱾ ᱟᱨ ᱪᱮᱫ ᱤᱧ ᱞᱟᱹᱭ ᱟᱵᱚᱱᱟ, ᱱᱚᱣᱟ ᱨᱤᱠᱥᱟ, ᱤ ᱨᱤᱠᱥᱟ ᱫᱚ ᱱᱟᱦᱟᱜ ᱡᱟᱦᱟᱸ ᱯᱟᱨᱟᱫᱤᱯ ᱨᱮ ᱡᱟᱦᱟᱸ ᱛᱤᱱᱟᱹᱜ ᱜᱮ ᱯᱚᱧᱪᱟᱭᱮᱛ ᱢᱮᱱᱟᱜᱼᱟ ᱱᱟᱦᱟᱜ, ᱚᱸᱰᱮ ᱠᱷᱚᱱᱟᱜ ᱵᱟᱪᱷᱟᱣ ᱟᱠᱟᱫ ᱠᱚᱣᱟ ᱠᱚ ᱱᱟᱦᱟᱜ, ᱚᱠᱚᱭ ᱠᱚ ᱦᱳᱭ ᱪᱮᱫ ᱞᱮᱠᱟᱱ ᱠᱚ ᱱᱟᱦᱟᱜ ᱠᱚ ᱮᱢᱟ ᱠᱚ ᱠᱟᱱᱟ, ᱵᱟᱝ ᱫᱚ ᱨᱮᱸᱜᱮᱡ ᱦᱚᱲ ᱠᱚ ᱪᱮ ᱱᱟᱦᱟᱜ ᱪᱮᱫ ᱞᱮᱠᱟᱱ ᱠᱚ, ᱛᱚ ᱩᱱᱟᱹᱜ ᱵᱟᱹᱧ ᱵᱟᱲᱟᱭᱟ᱾ ᱛᱚ ᱱᱚᱜᱼᱚᱭ ᱟᱹᱰᱤ ᱜᱟᱱ ᱜᱮ ᱢᱮᱱᱟᱜᱼᱟ᱾ ᱟᱨ ᱱᱚᱜᱼᱚᱭ ᱱᱚᱝᱠᱟ, ᱛᱚ ᱱᱚᱣᱟ ᱱᱟᱦᱟᱜ ᱱᱤᱛᱚᱝ ᱠᱚ ᱮᱢᱟ ᱠᱚ ᱞᱟᱹᱜᱤᱫ ᱯᱷᱳᱴᱳ ᱢᱟᱲᱟᱝ ᱠᱚ ᱩᱴᱷᱟᱹᱣᱮᱜᱼᱟ᱾ ᱟᱨ ᱱᱚᱛᱮ ᱨᱮ ᱧᱮᱧᱮᱞ ᱠᱚ, ᱩᱱᱠᱩ ᱫᱚ ᱨᱩᱣᱟᱹᱲ ᱵᱟᱲᱟᱜ ᱠᱟᱱᱟ ᱠᱚ᱾ ᱟᱨ ᱰᱮᱱᱥ ᱯᱨᱳᱜᱨᱟᱢ ᱠᱚ ᱛᱟᱦᱮᱸ ᱠᱟᱱᱟ ᱟᱹᱰᱤ ᱜᱟᱱ ᱜᱮ᱾ ᱟᱫᱚ ᱱᱤᱛᱚᱝ ᱱᱚᱜᱼᱚᱭ ᱴᱟᱭᱤᱢ ᱠᱚ ᱟᱹᱰᱤ ᱜᱟᱱ ᱦᱩᱭᱮᱱ ᱛᱮ ᱪᱟᱵᱟᱭᱮᱱᱟ ᱪᱟᱵᱟ ᱦᱚᱸ, ᱟᱨ ᱱᱤᱛᱚᱜ ᱱᱟᱦᱟᱜ ᱮᱢᱟ ᱠᱚᱣᱟ ᱠᱚ, ᱟᱨ ᱵᱟᱫ ᱵᱟᱹᱠᱤ ᱫᱚ ᱨᱩᱣᱟᱹᱲ ᱠᱟᱱᱟ ᱠᱚ ᱩᱱᱠᱩ᱾ ᱮᱢ ᱠᱚ ᱮᱦᱚᱵ ᱠᱮᱜᱼᱟ᱾ मनोरंजन बारिक, मनोरंजन बारिक, शत्रुघ्न प्रधान बाबू। ᱪᱟᱹᱵᱷᱤ ᱠᱚ ᱮᱢᱟ ᱠᱚ ᱠᱟᱱᱟ᱾ ᱟᱨ ᱱᱚᱣᱟ ᱫᱚ ᱱᱟᱦᱟᱜ ᱚᱠᱚᱭ ᱠᱚ ᱨᱮᱸᱜᱮᱡ ᱫᱷᱟᱨᱟ ᱠᱚ, ᱨᱮᱸᱜᱮᱡ ᱫᱷᱟᱨᱟ ᱦᱚᱲ ᱚᱴᱳ ᱨᱤᱠᱥᱟ ᱠᱚ ᱪᱟᱹᱞᱩ ᱵᱟᱲᱟᱭᱟ, ᱛᱚ ᱩᱱᱠᱩ ᱱᱟᱦᱟᱜ ᱠᱚ ᱮᱢᱟ ᱠᱚ ᱠᱟᱱᱟ᱾ त्रिलोचनपुर ग्राम से प्रकाश मलिक, प्रकाश मलिक। संजय कुमार स्वाई, संजय कुमार स्वाई, गजेंद्र प्रधान, गजेंद्र प्रधान, विभू रंजन महापात्रा, ᱚᱜᱚᱥᱴ 15 ᱪᱷᱚ ᱦᱚᱸ ᱛᱟᱦᱮᱱ ᱠᱚ ᱮᱢᱟᱫ ᱠᱚᱣᱟ᱾ ᱱᱩᱠᱩ ᱫᱚ ᱵᱟᱝᱜᱮ, ᱟᱨ ᱮᱴᱟᱜ ᱠᱚ ᱚᱱᱠᱟ ᱚᱱᱠᱟᱛᱮ ᱡᱚᱛᱚ ᱞᱮᱠᱟ ᱠᱚ, ᱡᱟᱦᱟᱸ ᱛᱤᱱᱟᱹᱜ ᱜᱮ ᱱᱟᱦᱟᱜ ᱱᱚᱰᱮ ᱯᱟᱨᱟᱫᱤᱯ ᱨᱮ ᱢᱮᱱᱟᱜ ᱠᱚ ᱨᱮᱫᱚ, ᱯᱨᱟᱭ ᱡᱚᱛᱚ ᱞᱮᱠᱟ ᱠᱚ ᱮᱢ ᱦᱩᱭᱟᱫ ᱠᱚᱣᱟ ᱯᱟᱞᱮᱱ ᱦᱟᱸᱜ᱾ ᱟᱨ ᱛᱤᱱᱟᱹᱜ ᱜᱟᱱ ᱢᱮᱱᱟᱜ ᱠᱚᱣᱟ ᱱᱟᱦᱟᱜ ᱱᱟᱣᱟᱱ ᱠᱚ, ᱩᱱᱠᱩ ᱠᱚ ᱟᱹᱣᱨᱤ ᱠᱚ ᱮᱢᱟ ᱠᱚᱣᱟ᱾ ᱡᱚᱛᱚ ᱫᱤᱱ ᱦᱳᱭ, ᱵᱟᱱᱟᱨ ᱫᱷᱟᱣ ᱠᱚ ᱮᱢᱟ ᱠᱚ ᱠᱟᱱ ᱫᱚ, ᱚᱜᱚᱥᱴ 15 ᱪᱷᱚ ᱟᱨᱦᱚᱸ ᱱᱚᱜᱼᱚᱭ ᱡᱟᱱᱩᱣᱟᱨᱤ 26 ᱪᱷᱚ, ᱮᱱᱠᱷᱟᱱ ᱠᱚ ᱟᱹᱰᱤ ᱜᱟᱱ ᱠᱚ ᱮᱢᱟᱫ ᱠᱚᱜᱮᱭᱟ᱾ स्वाधीन बेहुरा। स्वाधीन बेहरा। अमूल्य सामल, आगे आ जाए, अमूल्य सामल। मानस कुमार बलाई। मानस कुमार दलाई, मानस कुमार दलाई, आगे आ जाएं। संजय मल्लिक, संजय मल्लिक, आगे आ जाएं, संजय मल्लिक। दिलीप जेना, दिलीप जेना। प्रकाश मल्लिक, आगे आ जाएं। प्रकाश मल्लिक। प्रभाकर चौधरी, आगे आ जाएं। प्रभाकर चौधरी, आगे आ जाएं। सौर बेहरा, आगे आ जाएं। सौर बेहरा, आगे आ जाएं। मानस प्रधान, आगे आ जाएं। मानस प्रधान। सभी लाभार्थियों से अनुरोध है, कृपया। ᱱᱚᱜᱼᱚᱭ ᱱᱚᱝᱠᱟᱱᱟᱜ ᱮᱢ ᱟᱠᱟᱫ ᱠᱚᱣᱟ ᱠᱚ, ᱱᱚᱜᱼᱚᱭ ᱱᱚᱰᱮ ᱠᱚ ᱪᱤᱱᱦᱟᱹ ᱟᱠᱟᱱᱟ, ᱤᱭᱟᱹ ᱨᱮᱢ ᱪᱤᱱᱦᱟᱹᱭᱟ᱾ ᱧᱮᱞ ᱛᱮᱜᱮᱢ ᱪᱤᱱᱦᱟᱹ ᱜᱚᱫᱟ᱾ ग्रुप फोटोग्राफी के लिए जो भी लाभार्थी हैं, अपने डेमो की के साथ गाड़ियों के सामने 30 ᱴᱤ ᱠᱷᱚᱱᱟᱜ ᱰᱷᱮᱨᱚᱜᱼᱟ ᱯᱟᱞᱮᱱ᱾ कतारबद्ध हो जाएं। 30 ᱴᱤ ᱠᱷᱚᱱ, 30 ᱜᱟᱱ ᱥᱮᱴᱮᱨᱚᱜᱼᱟ ᱯᱟᱞᱮᱱ᱾ ᱱᱚᱰᱮ ᱱᱟᱦᱟᱜ ᱠᱚ ᱯᱷᱳᱴᱳ ᱠᱚ ᱞᱟᱹᱜᱤᱫᱚᱜ, ᱜᱨᱩᱯ ᱯᱷᱳᱴᱳ᱾ ᱛᱚ ᱱᱚᱜᱼᱚᱭ ᱱᱤᱱᱟᱹᱜ ᱠᱚ ᱮᱢ ᱟᱠᱟᱫ ᱠᱚᱣᱟ᱾ ᱛᱤᱱᱟᱹᱜ ᱠᱚ ᱦᱩᱭᱮᱱᱟ? ᱮᱠ, ᱫᱩᱭ, ᱛᱤᱱ, ᱪᱟᱨ, ᱚ, 30 ᱴᱤ ᱫᱚᱧ ᱮᱲᱮᱭᱮᱫ ᱵᱚᱱᱟ ᱛᱟᱦᱮᱱᱚᱜ, 20 ᱴᱤᱜᱼᱟ᱾ 20 ᱡᱚᱱ ᱠᱚ ᱮᱢ ᱟᱠᱟᱫ ᱠᱚᱣᱟ᱾ सभी लाभार्थियों को बहुत बहुत शुभकामनाएं। ভাই। সিআইসির যে আছে, সিআইসির যে যত প্রোগ্রাম পুকুরি যে ড্রাই, আগুন জ্বালিয়ে, ফায়ার। ᱱᱤᱛᱚᱝ ᱫᱚ ᱨᱩᱣᱟᱹᱲ ᱞᱟᱹᱜᱤᱫ ᱵᱚᱱ, ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ᱾ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱚᱠᱚᱭ ᱠᱚ ᱡᱩᱫᱤ ᱪᱮᱱᱮᱞ ᱨᱮ ᱱᱟᱣᱟ ᱜᱮᱭᱟ ᱠᱩᱥᱤᱛᱮ ᱥᱟᱵᱥᱠᱨᱟᱭᱤᱵ ᱠᱟᱜ ᱯᱮ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾